ᱦᱟᱭ ᱜᱟᱛᱮ ᱠᱚ, ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱟᱹᱰᱤ ᱱᱟᱯᱟᱭ ᱨᱮᱜᱮ ᱢᱮᱱᱟᱜ ᱟᱠᱟᱫ ᱯᱮᱭᱟ᱾ ᱛᱮᱦᱮᱧ ᱫᱚ ᱱᱟᱦᱟᱜ ᱡᱟᱹᱥᱛᱤ ᱫᱚ ᱵᱟᱵᱚ ᱠᱟᱛᱷᱟᱜᱼᱟ, ᱢᱟᱱ ᱦᱚᱭ ᱨᱚᱯᱚᱲᱟᱵᱚ᱾ ᱟᱫᱚ ᱟᱹᱰᱤ ᱥᱚᱨᱴ ᱫᱷᱟᱨᱟ ᱨᱮᱜᱮ ᱵᱚ ᱨᱚᱯᱚᱲᱟ, ᱜᱟᱹᱰᱤ ᱤᱫᱤ ᱠᱟᱛᱮ ᱱᱟᱦᱟᱜ, ᱜᱟᱹᱰᱤ ᱵᱤᱥᱚᱭ ᱤᱫᱤ ᱠᱟᱛᱮ᱾ ᱚᱱᱟ ᱜᱟᱹᱰᱤ ᱡᱟᱦᱟᱸ ᱯᱮ ᱧᱮᱞᱮᱜᱼᱟ ᱱᱟᱦᱟᱜ, ᱦᱮᱸ ᱥᱮ, ᱱᱚᱣᱟ ᱜᱟᱹᱰᱤ ᱱᱚᱝᱠᱟ ᱠᱟᱱᱟ, ᱥᱴᱟᱨᱴᱚᱜ ᱠᱟᱱᱟ, ᱜᱟᱹᱰᱤ ᱥᱴᱟᱨᱴᱚᱜ ᱠᱟᱱᱟ, ᱢᱮᱱᱠᱷᱟᱱ ᱫᱚ ᱞᱟᱭᱤᱴ ᱫᱚ ᱵᱟᱭ ᱡᱩᱞᱩᱜ ᱠᱟᱱᱟ᱾ ᱛᱚ ᱚᱱᱟ ᱨᱮᱱᱟᱜ ᱠᱟᱨᱚᱱ ᱪᱮᱫ ᱠᱟᱱᱟ? ᱦᱮᱸ ᱥᱮ, ᱱᱚᱣᱟ ᱨᱮᱭᱟᱜ ᱠᱟᱨᱚᱱ ᱦᱩᱭᱩᱜ ᱠᱟᱱᱟ, ᱱᱚᱣᱟ ᱵᱟᱨᱭᱟ ᱯᱮᱭᱟ ᱡᱟᱭᱜᱟ ᱦᱚᱭᱛᱳ ᱛᱟᱨ ᱠᱚ ᱚᱠᱟ ᱠᱚᱨᱮ ᱛᱚᱯᱟᱜ ᱠᱚᱜᱼᱟ, ᱪᱟᱨᱡᱽ ᱠᱚ ᱵᱟᱭ ᱮᱢᱮᱜᱼᱟ, ᱠᱤᱝᱵᱟ ᱛᱟᱨ ᱠᱚ ᱛᱚᱯᱟᱜ ᱠᱚᱜᱼᱟ, ᱚᱱᱟ ᱤᱫᱤ ᱠᱟᱛᱮ᱾ ᱟᱫᱚ ᱱᱚᱣᱟ ᱫᱚ ᱥᱴᱟᱨᱴᱚᱜ ᱠᱟᱱᱟ, ᱡᱮᱦᱮᱛᱩ ᱥᱴᱟᱨᱴᱚᱜ ᱠᱟᱱ ᱤᱫᱤ ᱠᱟᱛᱮ ᱞᱟᱭᱤᱴ ᱫᱚ ᱵᱟᱭ ᱦᱤᱡᱩᱜ ᱠᱟᱱᱟ᱾ ᱚᱱᱟ ᱨᱮᱱᱟᱜ ᱠᱟᱨᱚᱱ ᱦᱩᱭᱩᱜ ᱠᱟᱱᱟ, ᱟᱡᱟᱜ ᱞᱟᱭᱤᱴ ᱠᱚᱭᱮᱞ ᱡᱟᱦᱟᱸ ᱱᱟᱦᱟᱜ, ᱚᱱᱟ ᱞᱚ ᱟᱠᱟᱱᱟ᱾ ᱦᱮᱸ, ᱚᱱᱟ ᱤᱫᱤ ᱠᱟᱛᱮ ᱱᱟᱦᱟᱜ ᱱᱚᱣᱟ ᱞᱟᱭᱤᱴ ᱫᱚ ᱵᱟᱭ ᱩᱫᱩᱜᱮᱜᱼᱟ, ᱦᱮᱸ ᱥᱮ᱾ ᱟᱫᱚ ᱴᱷᱟᱹᱣᱠᱟᱹ ᱜᱮᱭᱟ, ᱱᱚᱣᱟ ᱡᱟᱦᱟᱸ ᱛᱤᱱ ᱜᱷᱟᱹᱲᱤᱡ ᱵᱚ ᱪᱮᱠ ᱟᱵᱚ, ᱠᱚᱭᱮᱞ ᱧᱮᱞ ᱯᱮ ᱛᱟᱵᱚ, ᱦᱮᱸ ᱥᱮ᱾ ᱯᱮ ᱛᱟᱵᱚ, ᱦᱮᱸ ᱥᱮ᱾ ᱱᱩᱜᱼᱩ ᱱᱩᱭ ᱫᱚ ᱱᱟᱦᱟᱜ ᱮ ᱠᱷᱟᱨᱟᱯ ᱟᱠᱟᱱᱟ᱾ ᱟᱫᱚ ᱡᱟᱦᱟᱸ ᱛᱤᱱ ᱜᱷᱟᱹᱲᱤᱡ ᱜᱮ ᱟᱵᱚ ᱪᱮᱫ ᱞᱮᱠᱟ ᱨᱮᱵᱚ ᱵᱟᱲᱟᱭᱟ, ᱚᱠᱟ ᱞᱮᱠᱟ ᱵᱚ ᱧᱮᱞ ᱴᱷᱤᱠᱟᱹᱭᱟ ᱥᱮ ᱵᱟᱝᱟ? ᱟᱫᱚ ᱱᱚᱜᱼᱚᱭ ᱱᱟᱦᱟᱜ ᱛᱟᱵᱚ ᱧᱮᱞ ᱯᱮ, ᱞᱤᱞᱤᱡ ᱛᱟᱨ ᱢᱮᱱᱟᱭᱟ, ᱱᱩᱭ ᱫᱚ ᱱᱟᱦᱟᱜ ᱜᱨᱟᱣᱩᱱᱰ ᱠᱟᱱᱟᱭ᱾ ᱟᱨ ᱱᱚᱜᱼᱚ ᱱᱚᱣᱟ ᱯᱩᱸᱰᱤᱡ ᱡᱟᱦᱟᱸ ᱧᱮᱞᱚᱜ ᱠᱟᱱᱟ, ᱱᱩᱭ ᱟᱨ ᱱᱩᱭ ᱚᱱᱟ ᱵᱚᱞ ᱢᱤᱫ ᱴᱷᱮᱱ ᱞᱟᱜᱟᱣ ᱞᱮᱠᱷᱟᱱ ᱫᱚ, ᱞᱟᱜᱟᱣ ᱠᱟᱛᱮ ᱡᱩᱫᱤ ᱠᱤᱠ ᱢᱟᱨᱟᱣ ᱞᱮᱠᱷᱟᱱ, ᱡᱩᱫᱤ ᱩᱱᱤ ᱵᱚᱞᱮ ᱡᱩᱞᱩᱜᱼᱟ, ᱱᱚᱜᱼᱚ ᱱᱚᱝᱠᱟᱱ ᱵᱚᱞ ᱟᱯᱮᱧ ᱩᱫᱩᱜ ᱟᱯᱮ ᱠᱟᱱᱟ ᱛᱟᱵᱚ᱾ ᱱᱚᱜᱼᱚ ᱱᱚᱝᱠᱟᱱ ᱵᱚᱞ᱾ ᱟᱫᱚ ᱱᱚᱜᱼᱚ ᱱᱚᱝᱠᱟᱱ ᱵᱚᱞ ᱱᱟᱦᱟᱜ, ᱱᱚᱜᱼᱚ ᱱᱚᱣᱟ ᱛᱟᱨ ᱧᱮᱞ ᱯᱮ, ᱱᱩᱭ ᱱᱟᱦᱟᱜ ᱯᱩᱨᱟᱹ ᱢᱤᱫ ᱴᱷᱮᱱ ᱤᱭᱟᱹ ᱮᱢ ᱦᱩᱭ ᱟᱠᱟᱱᱟ᱾ ᱟᱫᱚ ᱱᱩᱭ ᱛᱟᱨ, ᱱᱚᱣᱟ ᱢᱩᱪᱟᱹᱫ ᱨᱮ ᱯᱩᱸᱰᱤᱡ ᱨᱮ ᱢᱤᱫ ᱴᱷᱮᱱ ᱜᱩᱛᱩ ᱠᱟᱛᱮ ᱟᱨ ᱱᱚᱣᱟ ᱨᱮ ᱢᱤᱫᱴᱤᱡ, ᱤᱱᱟᱹ ᱯᱚᱨᱮ ᱠᱤᱠ ᱠᱷᱟᱱ ᱫᱚ ᱱᱩᱭ ᱵᱚᱞ ᱡᱩᱫᱤ ᱡᱩᱞ ᱮᱱᱟ, ᱮᱱᱠᱷᱟᱱ ᱠᱚᱭᱮᱞ ᱴᱷᱤᱠ ᱜᱮᱭᱟ, ᱟᱨ ᱡᱩᱫᱤ ᱵᱟᱭ ᱡᱩᱞᱩᱜᱼᱟ, ᱠᱚᱭᱮᱞ ᱫᱚ ᱴᱷᱟᱹᱣᱠᱟᱹ ᱜᱮ ᱞᱚ ᱟᱠᱟᱱᱟ᱾ ᱴᱷᱤᱠ ᱜᱮᱭᱟ, ᱪᱚᱞᱚ᱾ ᱛᱚ ᱱᱚᱣᱟ ᱨᱮᱱᱟᱜ ᱯᱨᱚᱥᱮᱥ ᱩᱫᱩᱜ ᱥᱚᱫᱚᱨ ᱟᱯᱮᱭᱟ ᱛᱟᱵᱚ, ᱦᱮᱸ ᱥᱮ᱾ ᱱᱚᱣᱟ ᱦᱚᱸᱧ ᱩᱫᱩᱜ ᱠᱟᱛᱮ, ᱯᱨᱮᱠᱴᱤᱠᱮᱞ ᱠᱟᱛᱮᱧ ᱩᱫᱩᱜ ᱟᱯᱮᱭᱟ ᱛᱟᱵᱚ ᱵᱤᱱᱟᱹ ᱪᱟᱹᱵᱷᱤ ᱛᱮ, ᱦᱮᱸ ᱥᱮ᱾ ᱱᱚᱜᱼᱚᱭ ᱛᱟᱵᱚ ᱱᱟᱦᱟᱜ ᱱᱚᱣᱟ ᱥᱚᱠᱮᱴ ᱱᱟᱦᱟᱜ ᱤᱧ ᱚᱪᱚᱜᱮᱜᱼᱟ᱾ ᱟᱨ ᱥᱚᱠᱮᱴ ᱛᱟᱵᱚ ᱱᱚᱜᱼᱚᱭ ᱯᱩᱨᱟᱹ ᱴᱷᱟᱹᱣᱠᱟᱹ ᱜᱤᱧ ᱚᱪᱚᱜ ᱩᱛᱟᱹᱨ ᱠᱮᱜᱼᱟ, ᱦᱮᱸ ᱥᱮ᱾ ᱟᱨ ᱚᱪᱚᱜ ᱠᱟᱛᱮ ᱱᱚᱰᱮ ᱯᱨᱮᱠᱴᱤᱠᱮᱞ ᱠᱟᱛᱮᱧ ᱩᱫᱩᱜ ᱟᱯᱮᱭᱟ ᱛᱟᱵᱚ, ᱟᱨ ᱪᱮᱫ ᱞᱮᱠᱟ ᱜᱟᱱᱚᱜ ᱠᱟᱱᱟ ᱥᱮ ᱵᱟᱝ ᱜᱮ᱾ ᱱᱚᱜᱼᱚᱭ ᱵᱚ ᱧᱮᱞ ᱠᱮᱫᱟ ᱞᱤᱞᱤᱡ ᱨᱮ ᱢᱤᱫᱴᱤᱡ, ᱦᱮᱸ ᱥᱮ, ᱞᱤᱞᱤᱡ ᱢᱤᱫᱴᱤᱡ, ᱯᱩᱸᱰ ᱨᱤᱡ ᱢᱤᱫᱴᱤᱡ ᱵᱚ ᱜᱩᱛᱩ ᱠᱮᱫᱮᱭᱟ᱾ ᱱᱤᱛᱚᱜ ᱫᱚ ᱠᱤᱠ ᱵᱚ ᱢᱟᱨᱟᱣᱮᱭᱟ᱾ ᱱᱚᱜᱼᱚᱭ ᱱᱟᱦᱟᱜ ᱛᱟᱵᱚ ᱧᱮᱞ ᱯᱮ, ᱠᱤᱠ ᱢᱟᱨᱟᱣ ᱜᱷᱟᱹᱲᱤᱡ ᱵᱤᱱᱟᱹ ᱪᱟᱹᱵᱷᱤ ᱚᱱᱠᱟᱛᱮ, ᱦᱮᱸ ᱥᱮ, ᱱᱚᱜᱼᱚᱭ ᱵᱚᱞ ᱡᱩᱞᱩᱜ ᱠᱟᱱᱟ᱾ ᱛᱚ ᱱᱚᱣᱟ ᱠᱚᱱᱯᱷᱟᱨᱢ ᱡᱮ ᱱᱤᱛᱚᱜ ᱫᱚ ᱚᱞᱨᱮᱰᱤ ᱯᱩᱨᱟᱹ ᱯᱷᱩᱞ ᱢᱟᱛᱨᱟ ᱨᱮ ᱠᱟᱹᱢᱤ ᱮᱢᱟᱭ᱾ ᱛᱚ ᱱᱤᱱᱟᱹᱜ ᱜᱮ, ᱡᱟᱦᱟᱸ ᱛᱤᱱ ᱜᱷᱟᱹᱲᱤᱡ ᱡᱟᱦᱟᱸᱭᱟᱜ ᱜᱮ ᱜᱟᱹᱰᱤ ᱡᱚᱛᱚ ᱵᱮᱲᱮ ᱠᱷᱟᱨᱟᱯᱚᱜ ᱠᱟᱱᱟ ᱠᱤᱝᱵᱟ ᱞᱟᱭᱤᱴ ᱵᱟᱭ ᱮᱢᱟᱭ, ᱜᱟᱹᱰᱤ ᱫᱚ ᱥᱴᱟᱨᱴᱚᱜᱼᱟ ᱟᱨ ᱞᱟᱭᱤᱴ ᱫᱚ ᱵᱟᱭ ᱦᱤᱡᱩᱜᱼᱟ, ᱩᱱ ᱡᱚᱦᱚᱜ ᱫᱚ ᱰᱟᱭᱨᱮᱠᱴ ᱠᱚᱭᱮᱞ ᱨᱮᱜᱮ ᱱᱚᱜᱼᱚ ᱱᱚᱝᱠᱟ ᱜᱮ ᱪᱮᱠ ᱯᱮ ᱛᱟᱵᱚ᱾ ᱴᱷᱤᱠ ᱜᱮᱭᱟ, ᱱᱤᱛᱚᱜ ᱯᱷᱟᱭᱱᱟᱞ ᱦᱟᱸᱜ ᱵᱚ ᱯᱷᱤᱴᱤᱝ ᱪᱟᱵᱟ ᱜᱚᱫ ᱟᱠᱟᱜᱼᱟ, ᱦᱮᱸ ᱥᱮ᱾ ᱱᱤᱛᱚᱜ ᱫᱚ ᱠᱷᱟᱹᱞᱤ ᱥᱴᱟᱨᱴ ᱠᱟᱛᱮ ᱵᱚ ᱴᱨᱟᱭᱟᱞᱟ ᱡᱩᱞᱩᱜ ᱠᱟᱱᱟ ᱥᱮ ᱵᱟᱝᱟ, ᱟᱨ ᱦᱟᱱᱟ ᱦᱟᱸᱰᱮ ᱱᱟᱦᱟᱜ ᱛᱟᱵᱚ ᱠᱚᱭᱚᱜ ᱯᱮ, ᱦᱮᱸ ᱥᱮ᱾ ᱱᱤᱛᱚᱜ ᱫᱚ ᱱᱟᱦᱟᱜ ᱤᱧ ᱥᱴᱟᱨᱴᱮᱜᱼᱟ ᱛᱟᱵᱚ, ᱟᱨ ᱜᱟᱱᱚᱜ ᱠᱟᱱᱟ ᱪᱮ ᱵᱟᱝᱟ᱾ ᱜᱟᱹᱰᱤ ᱦᱚᱸ ᱥᱴᱟᱨᱴ ᱮᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱞᱟᱭᱤᱴ ᱦᱟᱱᱮ ᱦᱟᱱᱛᱮ ᱱᱟᱛᱮ ᱠᱟᱱᱟ ᱦᱟᱱᱮ ᱱᱟᱦᱟᱜ᱾ ᱦᱮᱰ ᱰᱤᱯᱷᱚᱨ ᱦᱚᱸ ᱯᱩᱨᱟᱹ ᱟᱹᱰᱤ ᱵᱷᱟᱹᱜᱤ ᱥᱮ ᱜᱟᱱᱚᱜ ᱠᱟᱱᱟ᱾ ᱛᱚ ᱜᱟᱹᱰᱤ ᱨᱮᱱᱟᱜ ᱯᱨᱚᱵᱞᱮᱢ ᱫᱚ ᱱᱤᱭᱟᱹ ᱜᱮ ᱛᱟᱦᱮᱸ ᱠᱟᱱᱟ᱾ ᱟᱨ ᱱᱤᱛᱚᱜ ᱫᱚ ᱡᱚᱛᱚᱣᱟᱜ ᱠᱞᱤᱭᱟᱨ ᱩᱛᱟᱹᱨ ᱟᱠᱟᱱᱟ ᱱᱟᱦᱟᱜ, ᱦᱮᱸ ᱥᱮ᱾ ᱜᱟᱹᱰᱤ ᱨᱮᱱᱟᱜ ᱯᱨᱚᱵᱞᱮᱢ ᱫᱚ ᱱᱤᱱᱟᱹᱜ ᱜᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱫᱚᱦᱚᱭᱟ᱾ ᱟᱨ ᱵᱷᱤᱰᱤᱭᱳ ᱠᱚ ᱡᱩᱫᱤ ᱛᱟᱵᱚ ᱯᱮ ᱠᱩᱥᱤᱭᱟᱜ ᱠᱟᱱᱟ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱟᱯᱮ ᱠᱚᱣᱟᱜ ᱜᱚᱲᱚ ᱥᱚᱦᱚᱫ ᱱᱟᱥᱮ ᱮᱢᱚᱜ ᱯᱮ, ᱦᱮᱸ ᱪᱮ? ᱯᱟᱪᱷᱮ ᱚᱠᱟ ᱦᱤᱞᱳᱜ ᱠᱚ ᱞᱟᱭᱤᱠ ᱠᱚᱢᱮᱱᱴ ᱠᱚᱯᱮ ᱥᱮᱭᱟᱨ ᱠᱟᱜ ᱠᱷᱟᱱ ᱫᱚ, ᱦᱮᱡ ᱦᱮᱡ ᱛᱮ ᱚᱠᱟ ᱦᱤᱞᱳᱜ ᱯᱮ ᱥᱮᱴᱮᱨᱚᱜ ᱠᱷᱟᱱ ᱯᱟᱞᱮ ᱤᱱᱟᱹ, ᱪᱮᱫ ᱠᱚ ᱢᱮᱱᱟ, ᱰᱷᱟᱹᱯᱱᱤ ᱞᱟᱛᱟᱨ ᱠᱚᱨᱮ ᱦᱚᱸ᱾ ᱱᱚᱣᱟ ᱫᱚ ᱱᱟᱦᱟᱜ ᱱᱤᱛᱚᱜᱟᱜ ᱴᱷᱟᱶ ᱫᱚ ᱱᱟᱦᱟᱜ ᱠᱟᱱᱟ ᱛᱟᱵᱚ᱾ ᱟᱨ ᱢᱤᱫ ᱫᱤᱱ ᱦᱟᱸᱜ ᱞᱟᱹᱭ ᱫᱩᱧ ᱞᱟᱹᱭ ᱟᱯᱮᱭᱟ, ᱱᱚᱣᱟ ᱫᱚ ᱱᱟᱦᱟᱜ ᱠᱚᱲᱟ ᱠᱟᱫᱚ ᱨᱮ ᱢᱮᱱᱟᱜᱼᱟ᱾ ᱟᱨ ᱚᱠᱟ ᱡᱟᱭᱜᱟ ᱨᱮ ᱱᱟᱦᱟᱜ ᱫᱚᱠᱟᱱ ᱢᱮᱱᱟᱜᱼᱟ, ᱚᱱᱟ ᱦᱚᱸ ᱴᱷᱟᱹᱣᱠᱟᱹ ᱫᱷᱟᱨᱟ ᱜᱤᱧ ᱞᱟᱹᱭ ᱟᱯᱮᱭᱟ᱾ ᱯᱟᱪᱷᱮ ᱟᱵᱚ ᱥᱟᱱᱛᱟᱲ ᱠᱚ ᱱᱚᱣᱟ ᱮᱨᱤᱭᱟ ᱨᱮ ᱫᱟᱬᱟ ᱫᱟᱬᱟ ᱛᱮᱯᱮ ᱥᱮᱴᱮᱨ ᱩᱛᱟᱹᱨᱚᱜᱼᱟ᱾ ᱚᱠᱚᱭ ᱦᱚᱨ ᱠᱚᱨᱮ ᱮᱴᱠᱮᱴᱚᱬᱮ ᱦᱩᱭᱱᱟ, ᱛᱚ ᱟᱹᱞᱤᱧ ᱥᱟᱞᱟᱜ ᱥᱟᱹᱜᱟᱹᱭ ᱯᱮ ᱫᱚᱦᱚ ᱫᱟᱲᱮᱭᱟᱜᱼᱟ, ᱡᱮ ᱟᱹᱞᱤᱧ ᱦᱚᱸ ᱟᱯᱮ ᱠᱚ ᱮᱢᱟᱱ ᱠᱚ ᱜᱚᱲᱚ ᱥᱚᱦᱚᱫ ᱞᱤᱧ ᱮᱢᱟ ᱯᱮᱭᱟ᱾ ᱢᱟ ᱛᱚᱵᱮ, ᱟᱨᱦᱚᱸ ᱧᱟᱯᱟᱢᱟ ᱫᱚᱥᱟᱨ ᱵᱷᱤᱰᱤᱭᱳ ᱨᱮ᱾